ᱛᱮᱦᱮᱧ ᱫᱚ ᱜᱟᱭᱱᱟᱦᱟᱨ ᱥᱴᱩᱰᱤᱭᱳ ᱨᱮ ᱟᱞᱮ ᱞᱮ ᱫᱩᱲᱩᱵ ᱧᱟᱯᱟᱢ ᱠᱟᱱᱟ ᱟᱨ ᱥᱟᱸᱜᱮ ᱨᱩᱥᱤᱠᱟ ᱠᱚ ᱦᱮᱡ ᱟᱠᱟᱱ ᱛᱟᱵᱚᱱᱟ, ᱩᱱᱠᱩ ᱵᱟᱹᱵᱩ ᱠᱚ, ᱢᱟᱹᱭ ᱠᱚ᱾ ᱟᱨ ᱛᱮᱦᱮᱧ ᱥᱮᱨᱮᱧ ᱨᱮᱠᱚᱨᱰᱤᱝ ᱦᱩᱭᱱᱟ᱾ ᱟᱨ ᱱᱚᱛᱮ ᱠᱷᱚᱱᱟᱜ ᱪᱚᱞᱚ ᱩᱯᱨᱩᱢᱚᱜ ᱵᱚᱱ᱾ ᱯᱳᱭᱞᱳ ᱨᱮ ᱵᱟᱹᱵᱩ, ᱧᱩᱛᱩᱢ ᱞᱟᱹᱭ ᱛᱟᱢ᱾ ᱟᱫᱤᱛᱛᱚ ᱥᱚᱨᱮᱱ, ᱪᱮᱦᱮᱞ ᱵᱮᱦᱮᱞ ᱰᱟᱹᱲᱠᱟᱹ᱾ ᱪᱮᱦᱮᱞ ᱵᱮᱦᱮᱞ ᱰᱟᱹᱲᱠᱟᱹ ᱦᱟᱹᱠᱩ ᱟᱫᱤᱛᱛᱚ ᱥᱚᱨᱮᱱ᱾ ᱟᱨ ᱱᱩᱭ ᱫᱚ ᱫᱤᱥᱚᱢ ᱛᱟᱭ ᱚᱠᱟ ᱨᱮ ᱛᱟᱢ? ᱵᱟᱸᱠᱩᱲᱟ᱾ ᱵᱟᱸᱠᱩᱲᱟ᱾ ᱟᱪᱪᱷᱟ, ᱦᱮᱸ, ᱟᱨ ᱱᱚᱜᱼᱚᱭ ᱜᱟᱭᱱᱟᱦᱟᱨ ᱥᱴᱩᱰᱤᱭᱳ ᱨᱮ ᱡᱟᱦᱟᱸ ᱥᱮᱨᱮᱧ ᱠᱚ ᱨᱮᱠᱚᱨᱰᱤᱝᱚᱜ ᱠᱟᱱᱟ, ᱧᱮᱞ ᱛᱟᱵᱚᱱ ᱯᱮ, ᱟᱹᱰᱤ ᱵᱮᱥ ᱥᱮᱨᱮᱧ ᱦᱩᱭ ᱠᱟᱱᱟ, ᱟᱸᱡᱚᱢ ᱯᱮ᱾ ᱟᱨ ᱥᱟᱶᱛᱮ ᱱᱚᱜᱼᱚᱭ ᱢᱮᱱᱟᱭᱟ ᱢᱟᱹᱭ, ᱧᱩᱛᱩᱢ ᱞᱟᱹᱭ ᱢᱮ᱾ ᱥᱚᱝᱜᱷᱚᱢᱤᱛᱨᱟ ᱦᱟᱸᱥᱫᱟ᱾ ᱱᱩᱭᱟᱜ ᱦᱚᱸ ᱥᱮᱨᱮᱧ ᱨᱮᱠᱚᱨᱰᱤᱝ ᱦᱩᱭ ᱠᱟᱱᱟ ᱱᱟᱜ, ᱢᱚᱡᱽ ᱜᱮ᱾ ᱟᱫᱚ ᱱᱟᱜ ᱦᱟᱯᱮ ᱛᱤᱥ ᱨᱤᱞᱤᱡᱚᱜ ᱠᱟᱱᱟ, ᱟᱯᱮ ᱫᱚ ᱮᱱᱛᱮ ᱧᱮᱞ ᱨᱮ ᱛᱟᱦᱮᱱ ᱛᱟᱵᱚᱱ, ᱵᱟᱝ ᱥᱮ ᱵᱟᱝ? ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱚᱠᱟ ᱞᱮᱠᱟᱱᱟᱜ ᱥᱮᱨᱮᱧ ᱠᱟᱫᱟ᱾ ᱟᱹᱰᱤ ᱢᱚᱡᱽ ᱜᱮ ᱥᱮᱨᱮᱧ ᱠᱟᱫᱟᱭ, ᱟᱸᱡᱚᱢᱮᱫ ᱛᱟᱦᱮᱸᱫ ᱤᱧ ᱠᱟᱹᱴᱤᱡ ᱠᱟᱹᱴᱤᱡ᱾ ᱟᱨ ᱱᱩᱭ ᱵᱟᱹᱵᱩ ᱢᱮᱱᱟᱭᱟ, ᱱᱩᱭᱟᱜ ᱥᱮᱨᱮᱧ ᱦᱚᱸᱯᱮ ᱟᱸᱡᱚᱢ ᱠᱟᱜ ᱜᱮᱭᱟ᱾ ᱜᱟᱝᱜᱟᱭ ᱜᱷᱟᱴ ᱨᱮ᱾ ᱜᱟᱝᱜᱟᱭ ᱜᱷᱟᱴ ᱨᱮ᱾ ᱱᱩᱭ ᱦᱚᱸ ᱢᱚᱡᱽ ᱢᱚᱡᱽ ᱜᱮ ᱥᱮᱨᱮᱧ ᱫᱟ᱾ ᱠᱚᱭᱚᱜ ᱢᱮ, ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱫᱩᱨᱜᱟᱹᱭ ᱦᱟᱸᱥᱫᱟ, ᱟᱨ ᱤᱧ ᱫᱚᱯᱮ ᱴᱷᱟᱹᱣᱠᱟᱹᱧ ᱜᱮᱭᱟ᱾ ᱤᱧᱟᱹᱜ ᱢᱟ ᱵᱚᱦᱩᱛ ᱥᱮᱨᱮᱧ ᱜᱮ ᱯᱮ ᱟᱸᱡᱚᱢ ᱠᱟᱜᱼᱟ᱾ ᱯᱷᱟᱥᱴ ᱮᱠᱵᱟᱨᱮ ᱡᱟᱦᱟᱸ ᱦᱤᱴ ᱞᱮᱱ ᱫᱚ ᱡᱤᱭᱳ ᱯᱟᱜᱽᱞᱤ ᱠᱩᱲᱤ, ᱛᱚ ᱚᱱᱟ ᱢᱟ ᱯᱮ ᱥᱟᱯᱳᱨᱴ ᱠᱟᱹᱫᱤᱧᱟ ᱟᱹᱰᱤ ᱡᱳᱨ ᱜᱮ, ᱱᱤᱛᱚᱜ ᱦᱚᱸ ᱥᱟᱯᱳᱨᱴ ᱤᱢᱟᱹᱧ ᱯᱮ, ᱟᱨ ᱱᱟᱣᱟ ᱱᱟᱣᱟ ᱥᱮᱨᱮᱧ ᱦᱤᱡᱩᱜ ᱠᱟᱱᱟ᱾ ᱦᱳᱭ᱾ ᱛᱚ ᱡᱟᱭᱦᱳᱠ, ᱱᱚᱣᱟ ᱜᱟᱭᱱᱟᱦᱟᱨ ᱥᱴᱩᱰᱤᱭᱳ ᱨᱮ ᱟᱨ ᱱᱚᱣᱟ ᱥᱚᱱᱮᱜᱚᱲ ᱯᱨᱚᱰᱟᱠᱥᱚᱱ ᱨᱮ ᱦᱤᱡᱩᱜ ᱠᱟᱱᱟ ᱥᱮᱨᱮᱧ ᱠᱚ, ᱛᱚ ᱥᱟᱯᱳᱨᱴ ᱮᱢ ᱛᱟᱵᱚᱱ ᱯᱮ, ᱴᱷᱤᱠ ᱜᱮᱭᱟ? ᱛᱚ ᱟᱨᱚ ᱱᱟᱣᱟ ᱱᱟᱣᱟ ᱥᱮᱨᱮᱧ ᱦᱤᱡᱩᱜᱼᱟ, ᱛᱚ ᱴᱷᱤᱠ ᱜᱮᱭᱟ, ᱢᱟ ᱛᱟᱦᱚᱞᱮ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟᱱᱟᱜ ᱥᱮᱨᱮᱧ᱾ ᱱᱟᱣᱟ ᱥᱮᱨᱮᱧ ᱦᱤᱡᱩᱜ ᱠᱟᱱᱟ, ᱨᱚᱲᱟᱹᱧ ᱢᱮ ᱯᱮᱲᱟ ᱢᱟᱹᱭ ᱞᱟᱸᱫᱟᱭ ᱢᱮ᱾ ᱢᱮᱱ ᱞᱟᱸᱫᱟᱭ ᱜᱮᱭᱟ, ᱚᱞᱨᱮᱰᱤ ᱞᱟᱸᱫᱟᱭᱮᱫ ᱜᱮᱭᱟᱭ᱾ ᱟᱨ ᱱᱚᱰᱮ ᱢᱮᱱᱟᱜ ᱛᱟᱵᱚᱱᱟ ᱥᱳᱢᱱᱟᱛᱷ ᱵᱟᱹᱵᱩ, ᱡᱟᱦᱟᱸᱭ ᱠᱤᱵᱳᱨᱰ ᱪᱷᱟᱲᱟ ᱢᱟᱱᱮ ᱵᱟᱝ, ᱪᱟᱵᱤ ᱵᱟᱝ ᱠᱷᱩᱞᱟᱹᱣ ᱞᱮᱠᱷᱟᱱ ᱫᱚ ᱟᱫᱚ ᱵᱳᱨᱰ ᱜᱮ ᱵᱟᱝ ᱪᱟᱞᱟᱜᱼᱟ ᱥᱮ ᱢᱤᱭᱩᱡᱤᱠ ᱜᱮ ᱵᱟᱝ ᱥᱚᱢᱵᱷᱚᱵ ᱵᱟᱝ ᱠᱟᱱᱟ᱾ ᱥᱩᱯᱟᱨᱯᱷᱟᱥᱴ ᱮᱠᱥᱯᱨᱮᱥ ᱨᱮᱱ ᱰᱨᱟᱭᱵᱷᱟᱨ ᱠᱟᱱ ᱛᱟᱵᱚᱱᱟᱭ᱾ ᱦᱮᱸ, ᱠᱤᱵᱳᱨᱰ ᱮ ᱨᱩᱭᱟ, ᱟᱹᱰᱤ ᱵᱮᱥ ᱵᱮᱥ᱾ ᱥᱟᱱᱟᱢ ᱠᱚ ᱟᱨ ᱟᱥᱚᱞ ᱤᱧᱡᱤᱱ ᱫᱚ ᱠᱟᱱ ᱛᱟᱵᱚᱱᱟᱭ ᱱᱚᱣᱟ ᱫᱷᱟᱨᱮ ᱥᱳᱢᱱᱟᱛᱷ ᱵᱟᱹᱵᱩ, ᱯᱨᱚᱫᱤᱯ ᱫᱟ ᱢᱮᱱᱟᱭᱟ᱾ ᱯᱨᱚᱫᱤᱯ ᱫᱟ᱾ ᱥᱟᱱᱟᱢ ᱠᱚ ᱡᱚᱦᱟᱨ ᱜᱮ᱾ ᱟᱹᱪᱩᱨᱤᱧ ᱢᱮᱛᱟᱭᱟ᱾ ᱛᱮᱦᱮᱧ ᱡᱟᱦᱟᱸ ᱥᱮᱨᱮᱧ ᱵᱚᱱ ᱟᱸᱡᱚᱢᱟ ᱱᱟᱜ ᱠᱷᱟᱱ, ᱛᱮᱦᱮᱧ ᱡᱟᱦᱟᱸ ᱨᱮᱠᱚᱨᱰ ᱦᱩᱭᱱᱟ, ᱱᱚᱣᱟ ᱥᱮᱨᱮᱧ, ᱱᱚᱣᱟ ᱫᱚ ᱜᱟᱭᱱᱟᱦᱟᱨ ᱥᱴᱩᱰᱤᱭᱳ ᱨᱮ ᱨᱮᱠᱚᱨᱰᱤᱝ ᱦᱩᱭᱱᱟ᱾ ᱟᱫᱚ ᱤᱧ ᱢᱟ ᱯᱮ ᱩᱯᱨᱩᱢᱤᱧ ᱠᱟᱱ ᱜᱮᱭᱟ ᱱᱟᱦᱟᱜ, ᱤᱧ ᱫᱚ ᱠᱩᱪᱤ ᱠᱚᱲᱟ ᱢᱤᱭᱩᱡᱤᱠ ᱵᱮᱱᱰ ᱨᱤᱧ ᱠᱟᱹᱢᱤ ᱵᱟᱲᱟᱭ ᱛᱟᱵᱚᱱᱟ, ᱦᱚᱭᱛᱳ ᱯᱮ ᱧᱮᱞ ᱵᱟᱲᱟ ᱟᱠᱟᱫᱤᱧᱟ᱾ ᱟᱫᱚ ᱱᱤᱭᱟᱹ ᱜᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱟᱯᱮ ᱠᱚᱣᱟᱜ ᱥᱟᱯᱳᱨᱴ, ᱞᱟᱭᱤᱠ, ᱥᱟᱵᱥᱠᱨᱟᱭᱤᱵ, ᱟᱨ ᱚᱱᱟ ᱥᱟᱶᱛᱮ ᱵᱮᱞ ᱟᱭᱠᱚᱱ ᱜᱷᱟᱱᱴᱤ ᱦᱚᱸᱯᱮ ᱫᱟᱵᱟᱣ ᱛᱚᱨᱟᱜᱼᱟ᱾ ᱡᱮ ᱜᱟᱭᱱᱟᱦᱟᱨ ᱥᱴᱩᱰᱤᱭᱳ, ᱥᱚᱱᱮᱜᱚᱲ ᱯᱨᱚᱰᱟᱠᱥᱚᱱ ᱨᱮ᱾ ᱦᱳᱭ᱾ ᱦᱳᱭ, ᱱᱚᱣᱟ ᱥᱮᱨᱮᱧ ᱠᱚ ᱦᱤᱡᱩᱜᱼᱟ᱾ ᱱᱚᱣᱟ ᱵᱟᱨᱭᱟ ᱪᱮᱱᱮᱞ ᱨᱮ ᱢᱟᱱᱮ ᱥᱮᱨᱮᱧ ᱠᱚ ᱱᱚᱣᱟ ᱧᱮᱞ ᱧᱟᱢᱚᱜᱼᱟ ᱟᱨᱠᱤ᱾ ᱱᱚᱣᱟ ᱥᱮᱨᱮᱧ ᱠᱚ ᱧᱮᱞ ᱧᱟᱢᱚᱜ ᱛᱟᱵᱚᱱᱟ᱾ ᱟᱨ ᱥᱟᱱᱟᱢ ᱠᱚᱜᱮ ᱧᱮᱞ ᱛᱟᱵᱚᱱ ᱯᱮ, ᱟᱯᱮ ᱠᱚᱣᱟᱜ ᱜᱚᱲᱚ ᱮᱢ ᱯᱮ᱾ ᱢᱟ ᱮᱱᱠᱷᱟᱱ ᱟᱨ ᱟᱯᱮ ᱠᱚᱢᱮᱱᱴ ᱠᱟᱛᱮ ᱦᱚᱸ ᱞᱟᱹᱭ ᱛᱟᱵᱚᱱ ᱯᱮ ᱚᱠᱟ ᱞᱮᱠᱟᱱᱟᱜ ᱥᱮᱨᱮᱧ ᱠᱚ᱾ ᱟᱯᱮ ᱚᱰᱤᱭᱮᱱᱥ ᱠᱚ ᱴᱷᱮᱱ ᱟᱹᱰᱤ ᱜᱚᱴᱟᱝ ᱟᱥ ᱢᱮᱱᱟᱜ ᱛᱟᱞᱮᱭᱟ, ᱟᱞᱮ ᱪᱮᱫ ᱞᱮᱠᱟᱱ ᱥᱮᱨᱮᱧ ᱯᱮ ᱠᱩᱥᱤᱭᱟᱜ ᱠᱟᱱᱟ, ᱪᱮᱫ ᱞᱮᱠᱟᱱ ᱯᱮ ᱪᱚᱭᱮᱥ ᱮᱫᱟ, ᱠᱚᱢᱮᱱᱴ ᱛᱮ ᱡᱩᱫᱤ ᱯᱮ ᱞᱟᱹᱭᱟ ᱟᱹᱰᱤ ᱵᱷᱟᱜᱮᱜᱼᱟ ᱟᱨᱠᱤ, ᱱᱟᱯᱟᱭ ᱠᱚᱜᱼᱟ᱾ ᱪᱮᱫᱟᱜ ᱥᱮ ᱚᱱᱟ ᱪᱮᱛᱟᱱ ᱟᱞᱮ ᱦᱚᱸ ᱤᱱᱴᱟᱨᱮᱥᱴ ᱵᱟᱹᱲᱛᱤ ᱠᱚᱜᱼᱟ ᱟᱨ ᱚᱱᱠᱟᱱ ᱚᱱᱠᱟᱱ ᱥᱮᱨᱮᱧ ᱠᱚᱞᱮ ᱟᱹᱜᱩ ᱟᱯᱮ ᱠᱮᱭᱟ᱾ ᱪᱮᱫ ᱞᱮᱠᱟ ᱱᱤᱛᱚᱜ ᱡᱟᱦᱟᱸ ᱯᱮ ᱠᱩᱥᱤᱭᱟᱜ ᱠᱟᱱᱟ, ᱨᱩᱪᱤ ᱯᱚᱪᱷᱚᱱᱫᱚ᱾ ᱟᱞᱮ ᱫᱚ ᱱᱤᱛᱚᱜ ᱫᱚ ᱞᱟᱦᱟ ᱴᱨᱟᱰᱤᱥᱚᱱᱟᱞ ᱦᱚᱸ ᱞᱮ ᱩᱰᱩᱠ ᱮᱫᱟ, ᱢᱚᱰᱟᱨᱱ ᱦᱚᱸ, ᱥᱮᱢᱤ ᱴᱨᱟᱰᱤᱥᱚᱱᱟᱞ ᱦᱚᱸ, ᱟᱵᱟᱨ ᱟᱞᱴᱨᱟ ᱢᱚᱰᱟᱨᱱ ᱦᱚᱸᱞᱮ ᱩᱰᱩᱠ ᱮᱫ ᱜᱮᱭᱟ, ᱰᱟᱪᱟᱝ ᱰᱩᱪᱩᱝ ᱡᱟᱦᱟᱸ ᱠᱚ ᱟᱨᱠᱤ᱾ ᱟᱫᱚ ᱪᱮᱥᱴᱟᱭ ᱦᱩᱭᱩᱜ ᱠᱟᱱ ᱜᱮᱭᱟ᱾ ᱦᱮᱸ, ᱛᱚ ᱟᱯᱮ ᱪᱮᱠᱟ ᱯᱮ ᱠᱩᱥᱤᱭᱟᱜ ᱠᱟᱱᱟ ᱚᱱᱠᱟ ᱜᱮᱞᱮ ᱮᱢᱟ ᱯᱮ ᱠᱟᱱᱟ᱾ ᱟᱫᱚ ᱚᱠᱟᱴᱟᱜ ᱵᱮᱥᱤ ᱯᱮ ᱠᱩᱥᱤᱭᱟᱜᱼᱟ, ᱚᱠᱟᱴᱟᱜ ᱯᱮ ᱠᱩᱥᱤᱭᱟᱜᱼᱟ, ᱚᱱᱟ ᱞᱟᱹᱭ ᱞᱮᱯᱮ, ᱮᱱᱠᱷᱟᱱ ᱚᱱᱠᱟ ᱞᱮ ᱥᱟᱢᱟᱝ ᱯᱮᱭᱟ ᱞᱮ᱾ ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱮᱸ᱾ ᱢᱟ ᱛᱟᱦᱞᱮ᱾ ᱟᱨ ᱱᱩᱠᱤᱱᱟᱜ ᱰᱩᱭᱮᱴ ᱦᱚᱸ ᱠᱤᱱ ᱥᱮᱨᱮᱧ ᱠᱟᱫᱟ, ᱱᱩᱭ ᱵᱟᱹᱵᱩ ᱟᱨ ᱢᱟᱹᱭ ᱠᱷᱟᱱ᱾ ᱟᱨ ᱥᱤᱝᱜᱮᱞ ᱢᱮᱱᱟᱜ ᱛᱟᱢᱟ ᱵᱟᱝ? ᱥᱤᱝᱜᱮᱞ ᱮᱢ ᱥᱮᱨᱮᱧ ᱠᱟᱫᱟ? ᱥᱤᱝᱜᱮᱞ ᱢᱮᱱᱟᱜ᱾ ᱚᱱᱟ ᱫᱚ ᱥᱚᱝᱜᱷᱚᱢᱤᱛᱨᱟ ᱪᱮᱱᱮᱞ ᱨᱮ ᱦᱤᱡᱩᱜᱼᱟ᱾ ᱚ, ᱚᱱᱟ ᱫᱚ ᱥᱚᱝᱜᱷᱚᱢᱤᱛᱨᱟ ᱚᱯᱷᱤᱥᱤᱭᱟᱞ ᱥᱮ ᱥᱚᱝᱜᱷᱚᱢᱤᱛᱨᱟ ᱪᱮᱱᱮᱞ? ᱥᱚᱝᱜᱷᱚᱢᱤᱛᱨᱟ ᱦᱟᱸᱥᱫᱟ᱾ ᱥᱚᱝᱜᱷᱚᱢᱤᱛᱨᱟ ᱦᱟᱸᱥᱫᱟ ᱪᱮᱱᱮᱞ ᱨᱮ ᱦᱟᱸᱜ ᱠᱷᱟᱱ ᱦᱤᱡᱩᱜ ᱛᱟᱭᱟ ᱥᱮᱨᱮᱧ, ᱧᱮᱞ ᱛᱟᱭ ᱯᱮ᱾ ᱟᱨ ᱥᱚᱱᱮᱜᱚᱲ ᱯᱨᱚᱰᱟᱠᱥᱚᱱ ᱨᱮᱦᱚᱸ ᱧᱮᱞ ᱯᱮ ᱟᱨᱠᱤ, ᱪᱮᱫ ᱞᱮᱠᱟ ᱥᱮᱨᱮᱧ ᱠᱚ ᱦᱩᱭᱩᱜ ᱠᱟᱱᱟ, ᱪᱮᱫ ᱞᱮᱠᱟ ᱠᱟᱹᱢᱤ ᱠᱚ ᱪᱟᱞᱟᱜ ᱠᱟᱱᱟ ᱱᱚᱰᱮᱱᱟᱜ ᱥᱴᱩᱰᱤᱭᱳ ᱨᱮᱱᱟᱜ ᱥᱟᱣᱩᱱᱰ ᱠᱚ ᱚᱠᱟ ᱞᱮᱠᱟ, ᱚᱱᱟ ᱠᱚ ᱠᱟᱹᱴᱤᱡ᱾ ᱚᱱᱟ ᱜᱟᱭᱱᱟᱦᱟᱨ ᱥᱴᱩᱰᱤᱭᱳ ᱞᱟᱜᱟᱛᱟᱨ ᱟᱯᱮ ᱞᱟᱹᱜᱤᱫ ᱠᱟᱹᱢᱤ ᱨᱮ ᱛᱟᱦᱮᱱᱟᱭ᱾ ᱟᱯᱮᱭᱟᱜ ᱜᱚᱲᱚ ᱞᱮ ᱧᱟᱢ ᱢᱟ, ᱟᱯᱮᱭᱟᱜ ᱜᱚᱲᱚ ᱛᱮ ᱟᱨᱦᱚᱸ ᱞᱮ ᱪᱮᱥᱴᱟᱭᱮᱫᱟ ᱟᱯᱮ ᱠᱚ ᱨᱟᱹᱥᱠᱟᱹ ᱦᱚᱪᱚ ᱞᱟᱹᱜᱤᱫ, ᱱᱟᱣᱟ ᱱᱟᱣᱟ ᱥᱮᱨᱮᱧ ᱢᱟᱱᱮ ᱩᱰᱩᱠ ᱞᱟᱹᱜᱤᱫ ᱟᱨᱠᱤ᱾ ᱟᱯᱮᱭᱟᱜ ᱜᱚᱲᱚ ᱫᱚᱨᱠᱟᱨᱚᱜ ᱠᱟᱱᱟ᱾ ᱟᱨ ᱥᱮᱨᱮᱧ ᱡᱚᱝ ᱠᱟᱛᱮ ᱟᱹᱰᱤ ᱠᱩᱥᱤ ᱨᱟᱹᱥᱠᱟᱹ ᱨᱮ ᱛᱟᱦᱮᱱ ᱛᱟᱵᱚᱱ ᱯᱮ᱾ ᱱᱤᱭᱟᱹ ᱜᱮ ᱟᱞᱮ ᱟᱥᱚᱜ ᱠᱟᱱᱟᱞᱮ ᱪᱚᱴ ᱪᱟᱸᱫᱳ ᱵᱚᱸᱜᱟ ᱴᱷᱮᱱ ᱟᱨᱠᱤ᱾ ᱱᱟᱭᱛᱮ ᱱᱟᱯᱟᱭ ᱜᱮ ᱛᱟᱦᱮᱱ ᱯᱮ᱾ ᱥᱟᱱᱟᱢ ᱠᱚᱜᱮ ᱱᱟᱯᱟᱭ ᱜᱮ ᱛᱟᱦᱮᱱ ᱛᱟᱵᱚᱱ ᱯᱮ ᱟᱨ ᱟᱞᱮ ᱨᱟᱹᱥᱠᱟᱹ ᱨᱮ ᱛᱟᱦᱮᱱ ᱛᱟᱵᱚᱱ ᱯᱮ, ᱵᱮᱥ ᱛᱟᱦᱮᱱ ᱛᱟᱵᱚᱱ ᱯᱮ, ᱥᱩᱥᱟᱥᱛᱷᱚ ᱛᱟᱦᱮᱱ ᱛᱟᱵᱚᱱ ᱯᱮ᱾ ᱢᱟ ᱛᱟᱦᱞᱮ ᱡᱚᱦᱟᱨ ᱜᱮ, ᱵᱟᱭ ᱵᱟᱭ᱾ ᱵᱟᱭ ᱵᱟᱭ᱾